ᱥᱟᱱᱟᱢ ᱠᱚᱜᱮ ᱡᱚᱦᱟᱨ᱾ ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ, ᱤᱧ ᱦᱚᱸ ᱱᱟᱯᱟᱭ ᱜᱮ ᱢᱤᱱᱟᱹᱧᱟ᱾ ᱛᱮᱦᱮᱧ ᱫᱚ ᱥᱮᱢᱤᱱᱟᱨ ᱨᱮᱱᱟᱜ ᱯᱷᱟᱥᱴ ᱫᱤᱱ, 7ᱴᱟ ᱵᱟᱡᱟᱜ ᱠᱟᱱᱟ, ᱥᱟᱹᱛ ᱥᱟᱯᱲᱟᱣ ᱠᱟᱛᱮ ᱮᱠᱫᱚᱢ ᱪᱟᱞᱟᱜ ᱦᱩᱭᱩᱜ ᱠᱟᱱᱟ ᱫᱤᱥᱚᱢ ᱡᱟᱦᱮᱨ᱾ ᱚᱸᱰᱮ ᱠᱷᱚᱱ ᱫᱟᱫᱟ ᱛᱟᱠᱚ ᱥᱟᱞᱟᱜ ᱡᱤᱱᱤᱥ ᱠᱚ ᱤᱫᱤ ᱠᱟᱛᱮ ᱪᱟᱞᱟᱜ ᱦᱩᱭᱩᱜᱼᱟ ᱦᱟᱸᱜ ᱠᱚᱞᱮᱡᱽ᱾ ᱛᱚ ᱦᱮᱡ ᱠᱟᱱᱟᱞᱮ ᱫᱤᱥᱚᱢ ᱡᱟᱦᱮᱨ᱾ ᱱᱚᱰᱮ ᱥᱮ ᱨᱟᱥᱛᱟ ᱛᱟᱵ ᱠᱟᱹᱴᱤᱡ ᱯᱨᱚᱵᱞᱮᱢ ᱜᱮᱭᱟ, ᱠᱟᱨᱚᱱ ᱡᱚᱛᱚ ᱦᱚᱲ ᱟᱹᱰᱤ ᱡᱳᱨ ᱜᱟᱹᱰᱤ ᱠᱚ ᱪᱟᱹᱞᱩᱭᱟᱠᱚ, ᱛᱚ ᱮᱠᱴᱩ ᱵᱚᱛᱚᱨᱟᱱᱟᱜ ᱠᱟᱱᱟ ᱟᱨᱠᱤ᱾ ᱛᱚ ᱱᱚᱜᱼᱚᱭ ᱫᱤᱥᱚᱢ ᱡᱟᱦᱮᱨ ᱵᱚᱞᱚᱜ ᱦᱩᱭᱩᱜ ᱠᱟᱱᱟ᱾ ᱮᱠᱪᱩᱭᱮᱞᱤ ᱟᱞᱮ ᱫᱚ ᱚᱱᱟ ᱡᱟᱦᱮᱨ ᱛᱷᱟᱱ ᱚᱱᱛᱮ ᱫᱚ ᱵᱟᱞᱮ ᱪᱟᱞᱟᱜ ᱟᱞᱮ, ᱱᱚᱰᱮ ᱡᱟᱦᱟᱸ ᱚᱱᱩᱥᱴᱷᱟᱱ ᱠᱚ ᱦᱩᱭᱩᱜ ᱜᱮᱭᱟ, ᱨᱟᱪᱟ ᱞᱮᱠᱟ ᱡᱟᱦᱟᱸ ᱢᱮᱱᱟᱜᱼᱟ ᱟᱨᱠᱤ, ᱚᱸᱰᱮ ᱞᱮ ᱵᱚᱞᱚᱱᱟᱞᱮ᱾ ᱟᱹᱰᱤ ᱦᱚᱲ ᱜᱮᱯᱮ ᱧᱮᱞ ᱠᱟᱫᱟ, ᱟᱹᱰᱤ ᱦᱚᱲ ᱜᱮ ᱵᱟᱯᱮ ᱧᱮᱞ ᱠᱟᱫᱟ᱾ ᱱᱚᱜᱼᱚᱭ ᱚᱱᱟ ᱦᱩᱭᱩᱜ ᱠᱟᱱᱟ ᱯᱨᱳᱜᱨᱟᱢ ᱡᱟᱦᱟᱸ ᱨᱮ ᱦᱩᱭᱩᱜᱼᱟ ᱚᱱᱟ ᱴᱷᱟᱶ᱾ ᱟᱨ ᱱᱚᱰᱮᱱᱟᱜ ᱢᱟᱱᱮ ᱚᱲᱟᱜ ᱨᱮᱱᱟᱜ ᱥᱴᱨᱟᱠᱪᱟᱨ ᱠᱚ ᱮᱠᱫᱚᱢ ᱥᱟᱱᱛᱟᱲ ᱚᱲᱟᱜ ᱞᱮᱠᱟ᱾ ᱥᱟᱱᱛᱟᱲ ᱚᱲᱟᱜ ᱵᱚᱞᱛᱮ ᱪᱮᱫ, ᱟᱵᱚ ᱥᱟᱱᱛᱟᱲ ᱚᱲᱟᱜ ᱡᱮᱢᱚᱱ ᱪᱟᱹᱨ ᱠᱩᱱ ᱛᱮ ᱮᱠᱫᱚᱢ ᱯᱩᱨᱟᱹ ᱚᱲᱟᱜ ᱛᱟᱦᱮᱱ ᱛᱟᱵᱚᱱᱟ ᱟᱨ ᱛᱟᱞᱟ ᱨᱮᱫᱚ ᱨᱟᱪᱟ᱾ ᱛᱚ ᱱᱚᱰᱮ ᱦᱚᱸ ᱚᱱᱠᱟ ᱜᱮ᱾ ᱟᱨ ᱱᱚᱰᱮᱱᱟᱜ ᱟᱵᱚᱦᱟᱣᱟ ᱦᱚᱸ ᱯᱨᱚᱪᱩᱨ ᱨᱟᱵᱟᱝ ᱠᱟᱱᱟ, ᱥᱟᱹᱨᱤ ᱠᱟᱛᱷᱟ ᱞᱟᱹᱭ ᱛᱮᱫᱚ ᱵᱳᱞᱯᱩᱨ ᱠᱷᱚᱱᱟᱜ ᱱᱚᱰᱮ ᱫᱚ ᱟᱹᱰᱤ ᱡᱟᱹᱥᱛᱤ ᱜᱮ ᱨᱟᱵᱟᱝ ᱠᱟᱱᱟ᱾ ᱛᱚ ᱫᱤᱫᱤ ᱦᱟᱱᱛᱮ ᱨᱮ ᱥᱟᱹᱛᱟᱹᱜ ᱠᱟᱱᱟᱭ ᱟᱨ ᱫᱟᱫᱟ ᱛᱟᱠᱚ ᱦᱚᱸᱠᱚ ᱥᱟᱹᱛᱟᱹᱜ ᱠᱟᱱᱟ ᱠᱚ, ᱟᱨ ᱤᱧ ᱫᱚ ᱱᱚᱰᱮ ᱚᱱᱟ ᱵᱷᱤᱰᱤᱭᱳ ᱠᱚᱧ ᱵᱮᱱᱟᱣ ᱵᱟᱲᱟᱭᱮᱫᱟ᱾ ᱛᱚ ᱡᱟᱠ ᱜᱮ, ᱪᱚᱞᱚ ᱟᱵᱚ ᱵᱟᱹᱭ ᱵᱟᱹᱭ ᱛᱮᱵᱚᱱ ᱪᱟᱞᱟᱣ ᱞᱮᱱ ᱜᱮ᱾ ᱪᱚᱞᱚ, ᱟᱨ ᱠᱚᱞᱮᱡᱽ ᱥᱮᱫ ᱞᱮ ᱪᱟᱞᱟᱜ ᱜᱮ᱾ ᱛᱮᱦᱮᱧ ᱫᱚ ᱪᱮᱫᱠᱟ ᱪᱚᱝ ᱤᱧ ᱧᱮᱞᱚᱜ ᱠᱟᱱ ᱛᱤᱧᱟᱹ ᱤᱧᱟᱹᱜ ᱠᱮᱢᱮᱨᱟ ᱦᱚᱸ᱾ ᱛᱚ ᱠᱚᱞᱮᱡᱽ ᱪᱟᱞᱟᱜ ᱦᱩᱭᱩᱜᱼᱟ, ᱚᱸᱰᱮ ᱡᱟᱦᱟᱸ ᱨᱮ ᱥᱮᱢᱤᱱᱟᱨ ᱦᱩᱭᱩᱜ ᱠᱟᱱᱟ᱾ ᱟᱨ ᱱᱚᱰᱮ ᱜᱮ ᱦᱟᱸᱜ ᱞᱮ ᱛᱟᱦᱮᱱᱟᱞᱮ ᱦᱟᱸᱜ ᱟᱞᱮ ᱫᱚ᱾ ᱛᱚ ᱴᱷᱤᱠ ᱜᱮᱭᱟ, ᱪᱟᱞᱟᱣ ᱦᱩᱭ ᱞᱮᱱ ᱜᱮ ᱦᱟᱸᱰᱮ᱾ ᱟᱢᱮᱢ ᱪᱟᱞᱟᱜ ᱤᱫᱤᱭᱟ? ᱤᱧ ᱫᱚ ᱵᱟᱹᱧ ᱫᱮᱡᱚᱜᱼᱟ᱾ ᱵᱟᱢ ᱫᱮᱡᱚᱜᱼᱟ? ᱦᱮᱸ, ᱠᱳᱱᱳ ᱴᱷᱤᱠ ᱵᱟᱝ᱾ ᱡᱚᱦᱟᱨ ᱜᱮ ᱫᱟ᱾ ᱡᱚᱦᱟᱨ ᱜᱮ᱾ ᱛᱩᱯᱩᱭᱱᱟ ᱯᱮ? ᱦᱮᱸ? ᱨᱟᱵᱟᱝ ᱠᱟᱱᱟ? ᱦᱮᱸ, ᱥᱴᱤᱞ ᱵᱚᱰᱤ ᱛᱚ᱾ ᱚᱱᱟ ᱦᱚᱛᱮᱡ ᱛᱮᱜᱮ ᱛᱚ, ᱪᱮᱫ ᱠᱚ ᱞᱟᱹᱭᱟ, ᱩᱨᱫᱷᱩᱢ ᱫᱚᱢ ᱫᱩᱞ ᱵᱟᱲᱟᱭᱮᱫ ᱛᱟᱦᱮᱸᱫ᱾ ᱯᱨᱚᱫᱤᱯ ᱫᱚ ᱪᱟᱞᱟᱣ ᱱᱟᱭ? ᱦᱮᱸ? ᱰᱚᱰᱟ ᱵᱚᱦᱚᱜ ᱞᱮᱠᱟᱢ ᱧᱮᱞ ᱮᱱᱟ᱾ ᱰᱚᱰᱟ ᱵᱚᱦᱚᱜ ᱞᱮᱠᱟ᱾ ᱢᱟ ᱡᱟᱦᱟᱱᱟᱜ ᱞᱟᱹᱭ ᱢᱮ ᱱᱚᱰᱮᱱᱟᱜ ᱨᱟᱵᱟᱝ ᱵᱟᱨᱮᱛᱮ᱾ ᱨᱮᱭᱟᱲ ᱢᱟ ᱨᱮᱭᱟᱲ ᱠᱟᱱᱟ, ᱢᱮᱱᱠᱷᱟᱱ ᱠᱟᱱᱠᱟᱱ ᱫᱚ ᱩᱱᱟᱹᱜ ᱫᱚ ᱵᱟᱝ ᱨᱮᱭᱟᱲ ᱠᱟᱱᱟ᱾ ᱦᱮᱸ, ᱛᱚᱵᱮ ᱫᱚᱢᱮ ᱫᱚ ᱩᱰᱩᱠᱚᱜ ᱠᱟᱱᱟ ᱪᱟᱴᱠᱟ᱾ ᱵᱤᱲᱤᱢ ᱧᱩ ᱠᱟᱫᱟ? ᱦᱮᱸ? ᱵᱤᱲᱤ? ᱚ᱾ ᱟᱹᱞᱤᱧ ᱪᱟᱞᱟᱜ ᱢᱩᱦᱩᱨᱛ ᱨᱮᱦᱚᱸ ᱯᱨᱚᱫᱤᱯ ᱫᱟᱞᱤᱧ ᱧᱟᱢ ᱠᱟᱫᱮᱭᱟ᱾ ᱛᱤᱱᱟᱹᱜ ᱪᱮᱦᱨᱟ ᱧᱮᱞᱚᱜ ᱠᱟᱱᱟ, ᱧᱮᱞᱮ ᱵᱤᱱ᱾ ᱩᱠᱩᱨ ᱟᱹᱞᱤᱧᱟᱜ? ᱳ ᱢᱟᱭ ᱜᱚᱰ! ᱪᱮᱫ ᱤᱧ ᱫᱚ ᱵᱟᱝ ᱫᱟ᱾ ᱦᱮᱸ ᱛᱚ, ᱟᱞᱮ ᱫᱚᱞᱮ ᱞᱟᱦᱟᱜ ᱠᱟᱱᱟ, ᱪᱟᱞᱟᱜ ᱠᱟᱱᱟᱞᱮ, ᱴᱟᱴᱟ, ᱵᱟᱭ ᱵᱟᱭ᱾ ᱠᱚ ᱥᱟᱵ ᱠᱟᱜ ᱞᱤᱧᱟ ᱟᱨ ᱤᱧ ᱴᱷᱮᱱ ᱦᱚᱸᱜᱼᱚᱭ᱾ ᱛᱚ ᱱᱚᱣᱟ ᱠᱚ ᱤᱫᱤ ᱠᱟᱛᱮ ᱱᱤᱛᱚᱜ ᱫᱚ ᱪᱟᱞᱟᱜ ᱠᱟᱱᱟᱞᱤᱧ᱾ ᱟᱢᱫᱟ ᱚᱠᱚᱡ ᱠᱟᱹᱢᱤ ᱵᱟᱹᱠᱤ ᱜᱮ ᱢᱮᱱᱟᱜᱼᱟ ᱮᱠᱷᱚᱱᱳ᱾ ᱥᱮᱴᱮᱨ ᱦᱩᱭ ᱠᱟᱱᱟ ᱟᱨ ᱦᱚᱸᱜᱼᱚᱭ ᱛᱚᱨᱟ ᱛᱮᱦᱮᱧᱟᱜ ᱦᱚᱞ ᱫᱚ ᱱᱚᱰᱮ ᱜᱮ ᱯᱨᱳᱜᱨᱟᱢ ᱦᱩᱭᱩᱜᱼᱟ᱾ ᱥᱮᱴᱮᱨ ᱦᱩᱭ ᱠᱟᱱᱟ, ᱱᱚᱰᱮ ᱡᱚᱛᱚ ᱛᱳᱲᱡᱳᱲ ᱪᱟᱞᱟᱜ ᱠᱟᱱᱟ ᱟᱨ ᱱᱤᱛᱚᱜ ᱫᱚ ᱱᱚᱜᱼᱚᱭ ᱵᱨᱮᱠᱯᱷᱟᱥᱴ ᱞᱟᱹᱜᱤᱫ ᱴᱳᱠᱮᱱ ᱠᱚ ᱮᱢ ᱠᱟᱱᱟ, ᱛᱚ ᱱᱤᱛᱚᱜ ᱡᱚᱢ ᱪᱟᱞᱟᱜ ᱦᱩᱭᱩᱜᱼᱟ᱾ ᱵᱨᱮᱠᱯᱷᱟᱥᱴ ᱨᱮ ᱢᱮᱱᱟᱜᱼᱟ ᱞᱩᱪᱤ ᱟᱨ ᱟᱞᱩ ᱢᱚᱴᱚᱨ, ᱢᱟᱱᱮ ᱜᱷᱩᱜᱽᱱᱤ, ᱟᱨ ᱦᱩᱭᱩᱜ ᱠᱟᱱᱟ ᱢᱤᱫᱴᱟᱝ ᱠᱟᱛᱮ ᱠᱟᱭᱨᱟ᱾ ᱤᱧᱟᱹᱜ ᱫᱚ ᱡᱟᱹᱥᱛᱤ ᱜᱮ ᱦᱩᱭᱩᱜ ᱛᱤᱧᱟᱹ, ᱠᱟᱨᱚᱱ ᱫᱟᱫᱟ ᱛᱟᱠᱚ ᱢᱮᱱᱟᱜ ᱠᱚᱣᱟ, ᱡᱚᱛᱚ ᱦᱚᱲ ᱠᱟᱛᱮ ᱟᱠᱚ ᱠᱚ ᱤᱢᱟᱹᱧᱟ ᱠᱚ᱾ ᱟᱨ ᱱᱚᱛᱮ ᱟᱞᱮ ᱞᱮ ᱡᱚᱢ ᱮᱫᱟ, ᱟᱨ ᱱᱟᱛᱮ ᱫᱚ ᱦᱩᱭᱩᱜ ᱠᱟᱱᱟ ᱱᱚᱰᱮ ᱯᱨᱤᱯᱟᱨᱮᱥᱚᱱ ᱪᱟᱞᱟᱜ ᱠᱟᱱᱟ᱾ ᱱᱩᱠᱩ ᱦᱚᱸ ᱡᱚᱢ ᱠᱟᱛᱮ ᱜᱮᱠᱚ ᱦᱮᱡ ᱠᱟᱱᱟ ᱠᱚ᱾ ᱱᱚᱰᱮ ᱡᱚᱛᱚ ᱜᱚᱢᱠᱮ ᱛᱟᱠᱚ ᱢᱮᱱᱟᱜ ᱠᱚᱣᱟ, ᱫᱤᱫᱤ ᱛᱟᱠᱚ ᱢᱮᱱᱟᱜ ᱠᱚᱣᱟ, ᱛᱟᱨᱯᱚᱨᱮ ᱟᱨᱚ ᱟᱭᱢᱟ ᱥᱤᱱᱤᱭᱟᱨ ᱢᱟᱱᱚᱛᱟᱱ ᱢᱟᱱᱚᱛᱟᱱᱤ ᱠᱚ ᱢᱮᱱᱟᱜ ᱠᱚᱣᱟ ᱟᱨᱠᱤ᱾ ᱛᱚ ᱡᱚᱛᱷᱟ ᱥᱚᱢᱚᱭ ᱜᱮ ᱯᱨᱳᱜᱨᱟᱢ ᱮᱦᱚᱵ ᱠᱟᱱᱟ᱾ ᱡᱚᱛᱷᱟ ᱥᱚᱢᱚᱭ ᱵᱚᱞᱛᱮ ᱛᱷᱚᱲᱟ ᱞᱮᱴ ᱟᱠᱟᱱᱟ᱾ ᱯᱨᱳᱜᱨᱟᱢ ᱮᱦᱚᱵ ᱟᱠᱟᱱᱟ, ᱱᱚᱜᱼᱚᱭ ᱪᱮᱫ ᱠᱚ ᱞᱟᱹᱭᱟ, ᱱᱚᱰᱮ ᱨᱮᱱ ᱢᱚᱱᱛᱨᱤ ᱠᱚᱠᱚ ᱦᱮᱡ ᱠᱟᱱᱟ ᱠᱚ᱾ ᱛᱚ ᱤᱧ ᱛᱚ ᱱᱚᱰᱮ ᱫᱚ ᱩᱱᱟᱹᱜ ᱠᱤᱪᱷᱩ ᱫᱚ ᱵᱟᱹᱧ ᱵᱟᱲᱟᱭᱟ, ᱛᱚ ᱚᱱᱟ ᱦᱚᱛᱮᱡ ᱛᱮ ᱟᱨ ᱩᱱᱟᱹᱜ ᱠᱷᱚᱵᱚᱨ ᱦᱚᱸ ᱵᱟᱹᱧ ᱦᱟᱛᱟᱣ ᱠᱟᱫᱟ᱾ ᱛᱚ ᱡᱟᱦᱟᱸ ᱠᱷᱟᱹᱛᱤᱨ ᱩᱱᱟᱹᱜ ᱵᱷᱟᱜᱮ ᱴᱷᱤᱠ ᱰᱤᱴᱮᱞᱥ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱨ ᱥᱟᱹᱨᱤ ᱠᱟᱛᱷᱟ ᱞᱟᱹᱭ ᱛᱮᱫᱚ ᱱᱚᱰᱮ ᱦᱮᱡ ᱠᱟᱛᱮ ᱯᱨᱚᱪᱩᱨ ᱠᱟᱹᱢᱤ ᱦᱩᱭ ᱠᱟᱱᱟ, ᱢᱟᱱᱮ ᱡᱚᱛᱚ ᱠᱤᱪᱷᱩ ᱵᱟᱜᱟᱣ ᱜᱩᱪᱷᱟᱹᱣ ᱦᱚᱸ ᱦᱩᱭ ᱠᱟᱱᱟ᱾ ᱟᱨ ᱚᱱᱟ ᱦᱚᱛᱮᱡ ᱛᱮ ᱥᱟᱢᱟᱝ ᱥᱮᱫ ᱠᱷᱚᱱᱟᱜ ᱫᱚ ᱵᱟᱹᱧ ᱛᱩᱞᱟᱹᱣ ᱫᱟᱲᱮ ᱠᱟᱹᱫᱟᱹᱧ᱾ ᱡᱚᱛᱚ ᱠᱷᱚᱱᱟᱜ ᱯᱳᱭᱞᱳ ᱠᱟᱹᱢᱤ ᱫᱚ ᱫᱮᱦᱮ ᱵᱟᱹᱛᱤ ᱡᱮᱨᱮᱫ, ᱛᱚ ᱚᱱᱟ ᱫᱮᱦᱮ ᱵᱟᱹᱛᱤ ᱡᱮᱨᱮᱫ ᱜᱮ ᱱᱚᱰᱮ ᱦᱩᱭᱩᱜ ᱠᱟᱱᱟ᱾ ᱟᱨ ᱛᱟᱭᱚᱢ ᱨᱮ ᱛᱟᱦᱮᱸ ᱠᱷᱟᱹᱛᱤᱨ ᱤᱧ ᱫᱚ ᱵᱷᱟᱜᱮ ᱴᱷᱤᱠ ᱧᱮᱧᱟᱢ ᱵᱟᱹᱧ ᱧᱮᱧᱟᱢ ᱮᱫᱟ᱾ ᱟᱨ ᱡᱚᱛᱚ ᱠᱷᱚᱱᱟᱜ ᱠᱟᱛᱷᱟ ᱦᱩᱭᱩᱜ ᱠᱟᱱᱟ ᱜᱤᱲᱤ ᱜᱤᱭᱟᱹᱧ, ᱚᱱᱟ ᱦᱚᱛᱮᱡ ᱛᱮ᱾ ᱫᱮᱦᱮ ᱵᱟᱹᱛᱤ ᱠᱚ ᱡᱮᱨᱮᱫ ᱦᱩᱭ ᱯᱚᱨᱮ ᱯᱮᱲᱟ ᱟᱛᱟᱝ ᱫᱟᱨᱟᱢ᱾ ᱯᱮᱲᱟ ᱫᱚ ᱟᱛᱟᱝ ᱫᱟᱨᱟᱢ ᱦᱩᱭᱱᱟ ᱩᱛᱛᱚᱨᱤᱭᱚ ᱟᱨ ᱚᱱᱟ ᱵᱮᱡᱽ, ᱫᱤᱭᱮ ᱯᱚᱨ ᱟᱨ ᱢᱤᱫᱴᱮᱱ ᱠᱟᱛᱮ ᱵᱟᱦᱟ ᱫᱟᱨᱮ ᱮᱢ ᱠᱟᱛᱮ᱾ ᱛᱚ ᱵᱟᱦᱟ ᱫᱟᱨᱮ ᱠᱚ ᱮᱢ ᱯᱚᱨᱮ ᱛᱟᱨᱯᱚᱨᱮ ᱦᱩᱭᱩᱜ ᱠᱟᱱᱟ ᱡᱟᱦᱟᱸ ᱫᱚ ᱮᱛᱚᱦᱚᱵ ᱥᱮᱨᱮᱧ, ᱢᱟᱱᱮ ᱱᱮᱦᱚᱨ ᱥᱮᱨᱮᱧ ᱦᱚᱸᱵᱚᱱ ᱞᱟᱹᱭ ᱜᱮᱭᱟᱵᱚᱱ᱾ ᱟᱨ ᱪᱮᱫ ᱥᱮᱨᱮᱧ ᱠᱚᱵᱚᱱ ᱞᱟᱹᱭᱟ ᱵᱟᱹᱧ ᱵᱟᱲᱟᱭᱟ᱾ ᱛᱚ ᱚᱱᱟᱜᱮ ᱡᱚᱛᱚ ᱠᱤᱪᱷᱩ ᱯᱚᱨᱮ ᱚᱱᱟ ᱥᱮᱨᱮᱧ ᱦᱩᱭ ᱠᱟᱛᱮ ᱜᱮ ᱟᱫᱚ ᱯᱨᱳᱜᱨᱟᱢ ᱮᱦᱚᱵᱚᱜᱼᱟ᱾ इंटर हो या पीजी, प्रथम एडमिशन के लिए लोग पहला जो चॉइस होता है वो एलबीएसएम कॉलेज हो रहा है लगातार 3 साल से। यानी सबसे ज़्यादा आवेदन नामांकन के लिए एलबीएसएम कॉलेज में आता है। और यह संभव हुआ है हमारे शिक्षकों और छात्रों के बीच समन्वय से। चूंकि एलबीएसएम कॉलेज पाठ्यक्रम पूरा करने पर जोर देता है कि हमारा पाठ्यक्रम किताब न रहने पढ़ाई के बाद एकेडमिक लेक्चर सीरीज के माध्यम से पाठ्यक्रमों को पूरा किया गया है। सबसे ज़्यादा रोजगार देने का हम प्रयास करते हैं इस महाविद्यालय में, और प्रयास होता है कि महाविश्वविद्यालय के द्वारा दिए गए प्रत्येक निर्देशों को अमल में लाकर हमारे छात्रों के व्यक्तित्व का संपूर्ण विकास किया जाए। उस दिशा में हम निरंतर प्रयत्नशील हैं। निरंतर साहित्यिक गोष्ठियों के माध्यम से, निरंतर एकेडमिक सीरीज या बिरसा मुंडा एकेडमिक कंपटीशन एकेडमी के माध्यम ᱢᱟᱹᱱᱟᱱ ᱯᱮᱲᱟ ᱠᱚ, ᱱᱮᱣᱛᱟ ᱯᱮᱲᱟ ᱠᱚ, ᱱᱚᱣᱟ ᱠᱚᱞᱮᱡᱽ, ᱮᱞᱵᱤᱮᱥᱮᱢ ᱠᱚᱞᱮᱡᱽ ᱨᱮᱱ ᱯᱨᱤᱱᱥᱤᱯᱟᱞ ᱛᱟᱹᱠᱤᱱ, ᱦᱮᱡ ᱥᱮᱴᱮᱨ ᱟᱠᱟᱱ ᱱᱚᱣᱟ ᱠᱚᱞᱮᱡᱽ ᱨᱮᱱ ᱥᱟᱱᱟᱢ ᱥᱴᱩᱰᱮᱱᱴ ᱠᱚ, ᱦᱮᱡ ᱥᱮᱴᱮᱨ ᱟᱠᱟᱱ ᱥᱟᱱᱟᱢ ᱜᱚᱜᱚ ᱵᱚᱭᱦᱟ ᱢᱤᱥᱤ ᱠᱚ, ᱯᱟᱹᱴᱷᱩᱣᱟᱹ ᱜᱟᱛᱮ ᱠᱚᱲᱟ ᱠᱚ, ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱ ᱱᱚᱣᱟ ᱱᱟᱣᱟ ᱥᱮᱨᱢᱟ 2025 ᱨᱮᱱᱟᱜ ᱥᱟᱹᱜᱩᱱ ᱡᱚᱦᱟᱨ᱾ ᱢᱮᱱᱠᱷᱟᱱ ᱡᱚᱠᱷᱚᱱ 1 ᱠᱞᱟᱥ ᱨᱮ ᱡᱚᱠᱷᱚᱱ ᱟᱵᱚ ᱜᱤᱫᱟᱹᱨ ᱠᱚ 1 ᱠᱞᱟᱥ ᱨᱮ ᱥᱠᱩᱞ ᱨᱮ ᱮᱰᱢᱤᱥᱚᱱ ᱠᱚᱣᱟ, ᱩᱱᱠᱩ ᱢᱟ ᱦᱤᱱᱫᱤ ᱢᱟ ᱵᱟᱝ ᱠᱚ ᱵᱟᱲᱟᱭᱟ᱾ ᱟᱵᱚ ᱥᱟᱱᱛᱟᱲ ᱵᱷᱟᱥᱟ ᱜᱮᱠᱚ ᱵᱟᱲᱟᱭᱟ, ᱥᱟᱱᱛᱟᱲ ᱨᱚᱲ ᱜᱮᱠᱚ ᱵᱟᱲᱟᱭᱟ᱾ 1 ᱠᱞᱟᱥ ᱨᱮ ᱪᱮᱫ ᱵᱩᱫᱽᱫᱷᱤ? राज्य की शैक्षणिक स्थिति को देखते हुए बहुत ही समझदारी के साथ हम लोगों ने इस सामयिक विषय मातृभाषा के रूप में संथाली विषय का शैक्षणिक विकास में योगदान विषय का चयन किया है। यह संगोष्ठी ऑल संथाली इंटेलेक्चुअल एसोसिएशन एवं एलबीएसएम कॉलेज के संथाली विभाग द्वारा आयोजित की गई है। यह मात्र संयोग ही है कि आज भी माननीय मंत्री महोदय के सौजन्य से क्लास 1 से 5 प्राथमिक शिक्षा एवं उच्च प्राथमिक शिक्षा, 6 क्लास से 8 क्लास तक जनजातीय एवं क्षेत्रीय भाषा की पढ़ाई अनिवार्य करने की घोषणा की गई है। Now हम लोग क्या करेंगे? हम अभी थोड़ा बताओ। हम अभी भोजन करेंगे। ओके। भोजन क्या क्या हुआ है फिर देखेंगे। फिर एकदम मस्त भजन। मस्त भजन। कीर्तन भजन। ᱡᱟᱹᱱᱤᱡ ᱠᱷᱟᱱ ᱟᱢᱟᱜ ᱥᱟᱣᱩᱱᱰ ᱤᱧᱟᱹᱜ ᱯᱷᱳᱱ ᱦᱟᱹᱵᱤᱡ ᱵᱟᱝ ᱦᱤᱡᱩᱜ ᱠᱟᱱ᱾ मस्त भोजन करेंगे फिर, और क्या, हॉल में बैठे बैठे। ये है हमारी। मुझे हिंदी नहीं आती। नहीं, ये ᱤᱧᱟᱹᱜ ᱠᱟᱱᱟ᱾ ᱢᱟᱥᱮ᱾ ᱤᱧ ᱫᱚ ᱦᱤᱱᱫᱤ ᱵᱟᱹᱧ ᱵᱟᱲᱟᱭᱟ᱾ ᱧᱩᱛᱩᱢ ᱚᱞ ᱱᱤᱥᱪᱚᱭ ᱵᱟᱹᱱᱩᱜᱼᱟ᱾ ᱪᱚᱞᱚ, ᱱᱤᱛᱚᱜ ᱫᱚ ᱠᱟᱹᱴᱤᱡ ᱞᱮ ᱯᱮᱴ ᱯᱩᱡᱟᱹᱭ ᱞᱟᱹᱜᱤᱫ ᱞᱮ, ᱠᱟᱨᱚᱱ ᱞᱩᱵᱩᱜ ᱢᱟᱹᱭ ᱫᱚᱢᱮ ᱠᱚ ᱜᱮᱜᱮᱨ ᱠᱟᱱᱟ ᱠᱚ᱾ ᱟᱹᱰᱤ ᱜᱟᱱ ᱠᱚ ᱵᱟᱡᱟᱣ ᱠᱟᱱᱟ, 2ᱴᱟ ᱵᱟᱡᱟᱣ ᱠᱟᱱᱟ᱾ ᱟᱨ ᱮᱛᱚᱦᱚᱵ ᱦᱚᱸ ᱫᱮᱨᱤ ᱠᱟᱛᱮ ᱮᱛᱚᱦᱚᱵ ᱦᱩᱭ ᱠᱟᱱ ᱛᱟᱦᱮᱸᱫ, ᱛᱚ ᱚᱱᱟ ᱦᱚᱛᱮᱡ ᱛᱮ ᱛᱷᱚᱲᱟ ᱴᱟᱭᱤᱢ ᱪᱟᱞᱟᱣ ᱠᱟᱱᱟ᱾ ᱱᱤᱛᱚᱜ ᱞᱮ ᱡᱚᱢ ᱟᱞᱮ, ᱛᱟᱨᱯᱚᱨ ᱦᱟᱸᱜ ᱥᱮᱠᱮᱱᱰ ᱥᱮᱥᱚᱱ ᱟᱨᱟᱢᱵᱷᱚᱜᱼᱟ᱾ ᱛᱚ ᱪᱚᱞᱚ᱾ ᱥᱟᱭ ᱢᱮᱱᱛᱮ᱾ ᱦᱮᱸ᱾ ᱟᱨ ᱞᱮ ᱡᱚᱢᱟ᱾ ᱥᱟᱭ ᱢᱮᱱᱛᱮ᱾ ᱟᱨ ᱥᱟᱸᱜᱮ ᱛᱮᱞᱟᱝ ᱡᱚᱢᱟ ᱱᱟᱦᱟᱜ᱾ ᱟᱨ ᱱᱚᱣᱟ ᱫᱷᱟᱨᱮ ᱟᱹᱪᱩᱨ ᱢᱮ᱾ ᱟᱨ ᱟᱹᱪᱩᱨ ᱢᱮ ᱟᱫᱚ ᱠᱮᱢᱮᱨᱟ᱾ ᱮᱭ, ᱱᱤᱛᱚᱜ ᱫᱚ ᱤᱭᱟᱹᱭ ᱞᱟᱹᱭ ᱛᱟᱞᱮᱭᱟ᱾ ᱡᱚᱢᱟ᱾ ᱚᱵᱷᱤᱡᱤᱛ, ᱚᱵᱷᱤᱡᱤᱛ᱾ ᱞᱟᱧᱪ ᱨᱮᱱᱟᱜ ᱴᱳᱠᱮᱱ ᱞᱮ ᱧᱟᱢ ᱠᱟᱫᱟ, ᱡᱚᱢᱟᱞᱮ᱾ ᱚᱠᱟ ᱨᱮᱞᱮ ᱡᱚᱢᱟ? ᱱᱚᱣᱟ ᱫᱚ ᱤᱧᱟᱹᱜ ᱴᱳᱠᱮᱱ ᱠᱟᱱᱟ, ᱤᱧᱟᱹᱜ, ᱤᱧᱟᱹᱜ᱾ ᱮ ᱜᱚᱜ ᱢᱮ ᱟᱢ ᱦᱚᱸ᱾ ᱮᱫᱟ᱾ ᱜᱚᱜ ᱛᱤᱧ ᱢᱮ ᱵᱮᱜᱽ, ᱯᱞᱤᱡᱽ᱾ ᱟᱯᱮ ᱛᱮᱜᱮ ᱧᱮᱞ ᱡᱚᱝᱟᱜ ᱯᱮ᱾ ᱟᱨ ᱧᱮᱞ ᱯᱮ, ᱢᱤᱫᱴᱮᱱ ᱥᱟᱨᱛᱷᱚᱯᱚᱨ ᱦᱚᱲ ᱟᱡ ᱮᱠᱞᱟ ᱜᱮ ᱡᱚᱢᱮ ᱫᱷᱩᱨᱟᱹᱣ ᱠᱟᱱᱟ, ᱤᱧ ᱫᱚ ᱱᱮ ᱦᱚᱸ ᱵᱟᱭ ᱱᱮ ᱠᱟᱹᱫᱤᱧᱟ᱾ ᱱᱤᱛᱚᱜ ᱟᱡᱚ ᱫᱚᱨᱠᱟᱨ ᱛᱟᱦᱮᱸ ᱠᱟᱱᱟ ᱤᱧ, ᱠᱟᱨᱚᱱ ᱤᱧ ᱫᱚ ᱡᱚᱛᱚ ᱠᱷᱚᱱᱤᱧ ᱠᱟᱹᱴᱤᱡ ᱜᱮᱭᱟ᱾ ᱱᱚᱝᱠᱟ ᱯᱟᱯᱚᱲ᱾ ᱟᱨ ᱱᱩᱭ ᱡᱚᱢ ᱫᱟᱠᱤᱱ᱾ ᱟᱨ ᱫᱟᱫᱟ ᱫᱚ ᱵᱮᱪᱟᱨᱟ ᱫᱟᱭᱟ ᱜᱮᱭ ᱠᱟᱹᱢᱤᱭᱮᱫᱟ᱾ ᱫᱩᱠᱠᱷᱚᱛᱚᱢᱚ ᱵᱮᱯᱟᱨ᱾ ᱧᱮᱞ ᱠᱮᱫ ᱜᱮᱭᱟ ᱯᱮ ᱪᱮᱫ ᱠᱚᱞᱮ ᱡᱚᱢ ᱠᱮᱫᱟᱞᱮ᱾ ᱛᱚ ᱱᱤᱛᱚᱜ ᱟᱨᱚ ᱥᱮᱠᱮᱱᱰ ᱥᱮᱥᱚᱱ ᱮᱦᱚᱵᱚᱜᱼᱟ᱾ ᱛᱚ ᱚᱱᱟ ᱠᱚ ᱱᱤᱛᱚᱜ ᱫᱚ ᱢᱟᱱᱮ ᱠᱤᱪᱷᱩ ᱚᱱᱠᱟ ᱞᱮᱠᱪᱟᱨ ᱦᱩᱭᱩᱜᱼᱟ, ᱫᱤᱭᱮ ᱯᱚᱨ ᱦᱟᱸᱜ ᱩᱱᱠᱩ ᱡᱟᱦᱟᱸᱭ ᱯᱮᱯᱟᱨ ᱠᱚ ᱯᱨᱮᱡᱮᱱᱴᱮᱥᱚᱱ ᱠᱚ ᱮᱢ ᱟᱠᱚ, ᱩᱱᱠᱩ ᱠᱚᱠᱚ ᱮᱢ ᱟᱠᱚ᱾ ᱛᱚ ᱪᱚᱞᱚ ᱚᱱᱟ ᱠᱚᱜᱮ ᱧᱮᱞ ᱵᱟᱲᱟᱭ ᱦᱩᱭᱩᱜ ᱱᱤᱛᱚᱜ ᱫᱚ᱾ ᱯᱟᱲᱦᱟᱣ ᱫᱚ ᱦᱩᱭᱩᱜ ᱵᱟᱝ ᱦᱩᱭᱩᱜ, ᱠᱤᱱᱛᱩ ᱵᱳᱭ ᱦᱟᱛᱟᱣ ᱫᱚ ᱥᱟᱱᱟ ᱜᱮᱭᱟ᱾ ᱡᱟᱜᱮ ᱱᱚᱣᱟ ᱫᱚ ᱤᱧ ᱠᱷᱮᱛᱨᱮ ᱯᱨᱚᱡᱳᱡᱽᱡᱚ, ᱮᱴᱟᱜ ᱦᱚᱲ ᱫᱚ ᱵᱟᱹᱧ ᱞᱟᱹᱭ ᱫᱟᱲᱮᱭᱟᱜ ᱠᱟᱱᱟ᱾ ᱠᱤ ᱱᱚᱰᱮ ᱫᱚ ᱚᱵᱷᱤᱡᱤᱛ ᱫᱟ ᱵᱳᱭ ᱦᱟᱛᱟᱣ ᱫᱟ, ᱚᱵᱷᱤᱡᱤᱛ ᱫᱟ ᱟᱨ ᱩᱯᱮᱞᱟ ᱩᱱᱠᱤᱱ ᱵᱟᱱᱟ ᱦᱚᱲ ᱵᱳᱭ ᱠᱤᱱ ᱦᱟᱛᱟᱣ ᱫᱟ, ᱤᱧ ᱫᱚ ᱵᱟᱹᱧ ᱦᱟᱛᱟᱣ ᱫᱟ ᱱᱚᱰᱮ ᱫᱚ᱾ ᱤᱪᱪᱷᱟᱹ ᱠᱟᱛᱮ ᱫᱚ ᱵᱟᱹᱧ ᱦᱟᱛᱟᱣ ᱫᱟ, ᱯᱚᱭᱥᱟ ᱠᱚ ᱠᱚᱢ ᱜᱮᱛᱤᱧᱟ ᱚᱱᱟ ᱠᱷᱟᱹᱛᱤᱨ᱾ ᱛᱚ ᱚᱱᱟᱜᱤᱧ ᱵᱟᱪᱷᱟᱣ ᱜᱚᱲᱚᱣᱟᱭ ᱠᱟᱱᱟ᱾ ᱤᱧᱟᱹᱜ ᱥᱟᱛᱟᱢ ᱫᱚ ᱦᱩᱭᱩᱜ ᱠᱟᱱᱟ ᱥᱟᱱᱛᱟᱲ ᱯᱟᱹᱨᱥᱤ ᱛᱮ ᱚᱞ ᱯᱟᱲᱦᱟᱣ ᱨᱮᱭᱟᱜ ᱞᱟᱹᱠᱛᱤ᱾ ᱱᱚᱣᱟ ᱟᱹᱰᱤ ᱟᱭᱢᱟ ᱞᱮᱠᱟᱱ ᱯᱟᱹᱨᱥᱤ ᱢᱮᱱᱟᱜ ᱟᱠᱟᱫᱟ, ᱡᱮᱞᱮᱠᱟ ᱥᱚᱝᱥᱠᱨᱤᱛ, ᱦᱤᱱᱫᱤ, ᱵᱟᱝᱞᱟ, ᱩᱲᱤᱭᱟᱹ, ᱛᱟᱢᱤᱞ, ᱛᱮᱞᱜᱩ, ᱯᱟᱧᱡᱟᱵᱤ, ᱢᱟᱨᱟᱴᱷᱤ ᱮᱢᱟᱱ᱾ ᱱᱚᱣᱟ ᱯᱟᱹᱨᱥᱤ ᱠᱚ ᱢᱩᱫᱽᱨᱮ ᱥᱟᱱᱛᱟᱲ ᱯᱟᱹᱨᱥᱤ ᱦᱚᱸ ᱢᱤᱫ ᱢᱟᱨᱮ ᱯᱟᱹᱨᱥᱤ ᱠᱟᱱᱟ᱾ ᱥᱟᱱᱛᱟᱲ ᱯᱟᱹᱨᱥᱤ ᱢᱮᱱ ᱞᱮᱠᱷᱟᱱ ᱥᱟᱱᱛᱟᱲ ᱡᱟᱹᱛᱤ ᱨᱤᱱ ᱦᱚᱲ ᱠᱚᱣᱟᱜ ᱯᱟᱹᱨᱥᱤ ᱜᱮ ᱵᱟᱰᱟᱭᱚᱜᱼᱟ᱾ ᱢᱮᱱᱫᱚ ᱥᱟᱱᱛᱟᱲ ᱜᱟᱛᱟᱠ ᱨᱤᱱ ᱦᱚᱲ ᱦᱚᱯᱚᱱ ᱠᱚ ᱡᱟᱦᱟᱸ ᱯᱟᱹᱨᱥᱤ ᱛᱮ ᱟᱠᱚᱣᱟᱜ ᱩᱭᱦᱟᱹᱨ ᱵᱷᱟᱵᱽᱱᱟ ᱠᱚ ᱮᱯᱮᱢ ᱪᱟᱯᱟᱞᱟ, ᱚᱱᱟᱜᱮ ᱥᱟᱱᱛᱟᱲ ᱯᱟᱹᱨᱥᱤ ᱠᱚ ᱢᱮᱛᱟᱜ ᱠᱟᱱᱟ᱾ ᱥᱟᱱᱛᱟᱲ ᱯᱟᱹᱨᱥᱤ ᱫᱚ ᱟᱨᱦᱚᱸ ᱵᱚᱸᱜᱟ ᱯᱟᱹᱨᱥᱤ ᱦᱚᱸᱠᱚ ᱢᱮᱛᱟᱜ ᱠᱟᱱᱟ᱾ ᱥᱟᱬᱮᱥᱤᱭᱟᱹ ᱥᱮ ᱮᱱᱛᱷᱨᱳᱯᱳᱞᱚᱡᱤᱠᱟᱞ ᱠᱚᱣᱟᱜ ᱢᱚᱛ ᱞᱮᱠᱟᱛᱮ ᱥᱟᱱᱛᱟᱲ ᱫᱚ ᱯᱨᱳᱴᱳ ᱚᱥᱴᱨᱳᱞᱚᱭᱮᱰ ᱵᱚᱝᱥᱚ ᱟᱨ ᱚᱥᱴᱨᱳ ᱮᱥᱤᱭᱟᱴᱤᱠ ᱯᱟᱹᱨᱥᱤ ᱜᱷᱟᱨᱚᱸᱡᱽ ᱦᱚᱲ ᱠᱟᱱᱟ ᱠᱚ᱾ ᱟᱨᱦᱚᱸ ᱠᱚ ᱞᱟᱹᱭ ᱟᱠᱟᱫᱟ ᱡᱮ ᱵᱷᱟᱨᱚᱛ ᱫᱤᱥᱚᱢ ᱨᱮᱜᱮ ᱥᱟᱱᱛᱟᱲ ᱫᱚ 17 ᱟᱱᱟᱜ ᱥᱮᱬᱟ ᱯᱟᱹᱨᱥᱤ ᱠᱟᱱᱟ ᱟᱨ ᱡᱮᱜᱮᱛ ᱡᱟᱠᱟᱛ ᱨᱮᱫᱚ 83 ᱟᱱᱟᱜ ᱴᱷᱟᱶ᱾